ᱯᱷᱟᱭᱱᱟᱞᱤ ᱜᱟᱛᱮ ᱠᱚ, ᱧᱮᱞ ᱫᱟᱲᱮᱭᱟᱜ ᱠᱟᱱ ᱜᱮ ᱛᱟᱵᱚᱱᱟ, ᱱᱤᱛᱚᱜ ᱢᱳᱵᱟᱭᱤᱞ ᱥᱠᱨᱤᱱ ᱨᱮ ᱦᱮᱡ ᱟᱠᱟᱱᱟ᱾ ᱯᱷᱟᱥᱴ ᱨᱮ ᱤᱭᱩᱴᱩᱵᱽ ᱞᱳᱜᱳ ᱵᱚ ᱪᱟᱞᱟᱜᱼᱟ᱾ ᱤᱭᱩᱴᱩᱵᱽ ᱞᱳᱜᱳ ᱱᱚᱜᱼᱚ ᱱᱚᱰᱮ ᱢᱮᱱᱟᱜ ᱟᱠᱟᱫ, ᱱᱚᱰᱮ ᱵᱚ ᱠᱞᱤᱠ ᱠᱮᱜᱼᱟ᱾ ᱯᱚᱨᱮᱛᱮ ᱤᱭᱩᱴᱩᱵᱽ ᱞᱳᱜᱳ ᱨᱮᱵᱚ ᱠᱞᱤᱠ ᱠᱮᱜᱼᱟ᱾ ᱠᱞᱤᱠ ᱠᱮᱫ ᱯᱚᱨᱮ ᱵᱚ ᱱᱚᱰᱮ ᱯᱞᱟᱥ ᱨᱮᱵᱚ ᱠᱞᱤᱠ ᱠᱮᱫᱟ᱾ ᱯᱞᱟᱥ ᱨᱮ ᱠᱞᱤᱠ ᱠᱮᱫ ᱯᱚᱨᱮ ᱵᱚ ᱢᱤᱫᱴᱟᱝ ᱤᱱᱴᱟᱨᱯᱷᱮᱥ ᱦᱤᱡᱩᱜᱼᱟ᱾ ᱱᱚᱜᱼᱚ ᱱᱚᱝᱠᱟ ᱤᱭᱩᱴᱩᱵᱽ ᱮ ᱵᱷᱤᱰᱤᱭᱳ ᱱᱚᱰᱮ ᱚᱞ ᱟᱠᱟᱱᱟ ᱟᱯᱞᱳᱰ, ᱱᱚᱰᱮ ᱵᱚ ᱠᱞᱤᱠ ᱠᱮᱫᱟ᱾ ᱱᱚᱰᱮ ᱠᱞᱤᱠ ᱠᱮᱫ ᱯᱚᱨᱮ ᱵᱷᱤᱰᱤᱭᱳ ᱵᱚ ᱟᱯᱞᱳᱰ ᱠᱮᱜᱼᱟ᱾ ᱱᱚᱜᱼᱚ ᱱᱚᱰᱮ ᱚᱞ ᱟᱠᱟᱱᱟ, ᱱᱚᱜᱼᱚ ᱱᱚᱰᱮ ᱢᱮᱱᱟᱜᱼᱟ ᱵᱷᱤᱰᱤᱭᱳ, ᱠᱞᱤᱠ ᱠᱮᱫᱟ ᱵᱚ᱾ ᱛᱟᱨ ᱱᱮᱠᱥᱴ ᱨᱮᱵᱚ ᱠᱞᱤᱠ ᱠᱮᱜᱼᱟ᱾ ᱱᱮᱠᱥᱴ ᱨᱮ ᱠᱞᱤᱠ ᱠᱮᱫ ᱯᱚᱨᱮ ᱵᱚ ᱛᱷᱟᱢᱵᱱᱮᱞ ᱵᱚ ᱞᱟᱜᱟᱣ ᱩᱛᱟᱹᱨ ᱠᱟᱜᱼᱟ᱾ ᱱᱚᱜᱼᱚ ᱱᱚᱰᱮ ᱠᱞᱤᱠ ᱠᱟᱛᱮ ᱛᱷᱟᱢᱵᱱᱮᱞ ᱵᱚ ᱞᱟᱜᱟᱣ ᱠᱟᱫᱟ, ᱞᱟᱜᱟᱣ ᱠᱮᱫᱟ ᱵᱚ᱾ ᱛᱮ ᱰᱚᱱ ᱨᱮᱵᱚ ᱠᱞᱤᱠ ᱠᱟᱜᱼᱟ᱾ ᱯᱚᱨᱮᱛᱮ ᱱᱚᱰᱮ ᱴᱟᱭᱴᱮᱞ ᱵᱚ ᱚᱞᱟ᱾ ᱤᱧ ᱴᱟᱭᱴᱮᱞ ᱚᱞ ᱠᱟᱛᱮᱧ ᱫᱚᱦᱚ ᱠᱟᱜᱼᱟ, ᱟᱹᱜᱩ ᱠᱟᱛᱮ ᱱᱚᱰᱮᱧ ᱯᱮᱥᱴ ᱠᱟᱜ ᱠᱟᱱᱟ᱾ ᱴᱟᱭᱴᱮᱞ ᱱᱚᱰᱮᱧ ᱠᱚᱯᱤ ᱠᱮᱫᱼᱟ, ᱵᱟᱯᱞᱟ ᱮᱱᱮᱡ ᱨᱮ ᱪᱷᱟᱹᱯᱨᱤ ᱠᱩᱲᱤ ᱠᱚᱲᱟ ᱱᱤᱭᱩ ᱥᱟᱱᱛᱟᱲᱤ ᱵᱷᱤᱰᱤᱭᱳ, ᱯᱮᱥᱴ ᱠᱮᱫᱟᱹᱧ᱾ ᱯᱮᱥᱴ ᱠᱮᱫ ᱯᱚᱨᱮ ᱰᱮᱥᱠᱨᱤᱯᱥᱚᱱ ᱛᱤᱧ ᱪᱟᱞᱟᱣᱮᱱᱟ, ᱰᱮᱥᱠᱨᱤᱯᱥᱚᱱ ᱨᱮᱧ ᱠᱞᱤᱠ ᱠᱮᱫᱟ᱾ ᱚᱱᱟ ᱦᱚᱸ ᱚᱱᱠᱟᱜᱮ ᱚᱞ ᱠᱟᱛᱮ ᱢᱟᱲᱟᱝ ᱨᱤᱧ ᱫᱚᱦᱚ ᱠᱟᱜᱼᱟ, ᱠᱚᱯᱤ ᱠᱟᱛᱮᱧ ᱯᱮᱥᱴ ᱠᱟᱫᱟ᱾ ᱱᱚᱰᱮ ᱯᱮᱥᱴ ᱦᱩᱭᱱᱟ, ᱵᱮᱠ ᱠᱟᱹᱫᱟᱹᱧ᱾ ᱮᱰ ᱱᱚᱜᱼᱚ ᱱᱚᱰᱮ ᱵᱮᱠ ᱦᱩᱭᱮᱱ ᱯᱚᱨᱮ ᱟᱱᱞᱤᱥᱴ ᱫᱚ ᱟᱱᱞᱤᱥᱴ ᱨᱮᱜᱮ ᱛᱟᱦᱮᱸ ᱦᱚᱪᱚᱣᱟᱱ᱾ ᱯᱚᱨᱮᱛᱮ "No, it's not made for kid" ᱱᱚᱰᱮ ᱵᱚ ᱚᱛᱟ ᱠᱮᱜᱼᱟ, ᱠᱞᱤᱠ ᱠᱮᱫᱼᱟ᱾ ᱠᱞᱤᱠ ᱠᱮᱫ ᱯᱚᱨᱮ "No, it's made for kid" ᱨᱮᱵᱚ ᱠᱞᱤᱠ ᱠᱮᱫᱟ᱾ ᱟᱵᱚ ᱫᱚ ᱡᱷᱚᱛᱚ ᱜᱮᱵᱚ ᱫᱮᱠᱷᱟᱣ ᱠᱚᱣᱟ, ᱜᱤᱫᱽᱨᱟᱹ ᱠᱚᱦᱚᱸ, ᱥᱮᱬᱟ ᱦᱚᱲ ᱠᱚᱦᱚᱸ᱾ ᱪᱮᱛᱟᱱᱟᱜ ᱫᱚ ᱜᱤᱫᱽᱨᱟᱹ ᱵᱟᱠᱷᱨᱟ ᱠᱟᱱᱟ ᱠᱮᱵᱚᱞ᱾ ᱛᱟᱨᱯᱚᱨᱮ ᱯᱚᱨᱮᱛᱮ ᱮᱰ ᱨᱮᱥᱴᱨᱤᱠᱥᱚᱱ ᱮᱰᱵᱷᱟᱱᱥ ᱨᱮᱵᱚ ᱠᱞᱤᱠ ᱠᱟᱜᱼᱟ᱾ ᱚᱸᱰᱮ ᱠᱞᱤᱠ ᱠᱟᱛᱮ "Do not restrict my video to viewer over 18" ᱱᱚᱰᱮ ᱵᱚ ᱠᱞᱤᱠ ᱠᱟᱜᱼᱟ᱾ ᱟᱵᱚ ᱫᱚ ᱡᱷᱚᱛᱚ ᱦᱚᱲ ᱜᱮᱵᱚ ᱫᱮᱠᱷᱟᱣ ᱠᱚᱣᱟ᱾ ᱪᱮᱛᱟᱱ ᱨᱮᱱᱟᱜ ᱫᱚ ᱦᱩᱭᱩᱜ ᱠᱟᱱᱟ, ᱢᱟᱱᱮ 18 ᱵᱚᱨᱥᱚ ᱚᱠᱚᱭ ᱵᱟᱝ ᱦᱩᱭ ᱠᱚᱜ ᱛᱟᱠᱚᱣᱟ, ᱩᱱᱠᱩ ᱵᱟᱠᱚ ᱧᱮᱞ ᱫᱟᱲᱮᱭᱟᱜᱼᱟ᱾ ᱛᱚ ᱱᱚᱰᱮ ᱵᱚ ᱠᱞᱤᱠ ᱠᱟᱜᱼᱟ᱾ ᱠᱞᱤᱠ ᱠᱮᱫ ᱯᱚᱨᱮ ᱛᱮᱵᱚ ᱵᱮᱠ ᱠᱟᱜᱼᱟ ᱵᱚ ᱱᱚᱰᱮ ᱥᱤᱞᱮᱠᱴ ᱚᱰᱤᱭᱮᱱᱥ ᱨᱮ᱾ ᱵᱮᱠ ᱠᱮᱫ ᱯᱚᱨᱮ ᱵᱚ ᱞᱳᱠᱮᱥᱚᱱ ᱵᱚ ᱠᱞᱤᱠᱟ᱾ ᱞᱳᱠᱮᱥᱚᱱ, ᱚᱠᱟ ᱞᱳᱠᱮᱥᱚᱱ ᱠᱷᱚᱱ ᱵᱚ ᱟᱯᱞᱳᱰᱮᱜᱼᱟ᱾ ᱤᱧ ᱵᱟᱞᱮᱥᱚᱨ ᱰᱤᱥᱴᱨᱤᱠ ᱠᱷᱚᱱᱤᱧ ᱟᱯᱞᱳᱰᱮᱜᱼᱟ᱾ ᱵᱟᱞᱮᱥᱚᱨᱤᱧ ᱚᱞ ᱠᱟᱫᱟ᱾ ᱱᱚᱰᱮ ᱚᱞ ᱟᱠᱟᱱᱟ ᱵᱟᱞᱮᱥᱚᱨ ᱳᱰᱤᱥᱟ, ᱱᱚᱣᱟᱧ ᱠᱞᱤᱠ ᱠᱟᱫᱟ᱾ ᱮᱰ ᱯᱞᱮ ᱞᱤᱥᱴ ᱛᱤᱧ ᱪᱟᱞᱟᱣᱮᱱᱟ᱾ ᱢᱮᱱᱟᱜ ᱛᱟᱵᱚᱱ ᱠᱷᱟᱱ ᱵᱮᱥ ᱠᱟᱛᱷᱟ, ᱵᱟᱝᱠᱷᱟᱱ ᱫᱚ ᱵᱮᱱᱟᱣ ᱛᱟᱵᱚᱱ ᱯᱮ᱾ ᱳᱠᱮ ᱠᱮᱜ ᱟᱹᱧ᱾ Allow video and audio remixing. ᱛᱚ ᱱᱚᱰᱮ ᱚᱞ ᱟᱠᱟᱱᱟ "Lets other create short using content from this video". ᱛᱚ ᱱᱚᱣᱟ ᱫᱚ ᱡᱷᱚᱛᱚ ᱦᱚᱲ ᱠᱚ ᱤᱭᱩᱡᱽ ᱫᱟᱲᱮᱭᱟᱜᱼᱟ, ᱵᱷᱤᱰᱤᱭᱳ ᱚᱰᱤᱭᱳ᱾ ᱥᱮᱠᱮᱱᱰᱟᱜ ᱫᱚ ᱱᱟᱦᱟᱜ ᱮᱞᱟᱣ ᱚᱱᱞᱤ ᱚᱰᱤᱭᱳ ᱨᱤᱢᱤᱠᱥᱤᱝ, ᱱᱚᱣᱟ ᱫᱚ ᱠᱮᱵᱚᱞ ᱚᱰᱤᱭᱳ ᱜᱮ᱾ ᱱᱚᱣᱟ ᱫᱚ do not allow remixing, ᱢᱟᱱᱮ ᱵᱷᱤᱰᱤᱭᱳ ᱦᱚᱸ ᱵᱟᱝᱟ, ᱚᱰᱤᱭᱳ ᱦᱚᱸ ᱵᱟᱝᱟ᱾ ᱛᱚ ᱟᱵᱚ ᱪᱮᱛᱟᱱᱟᱜ ᱨᱮᱵᱚ ᱠᱞᱤᱠ ᱠᱮᱫᱟ ᱠᱚ, ᱤᱭᱩᱡᱽ ᱦᱚᱪᱚᱣᱟᱱ ᱠᱚ᱾ ᱪᱚᱞᱚ ᱴᱷᱤᱠ ᱜᱮᱭᱟ᱾ ᱛᱚ ᱤᱱᱠᱨᱤᱡᱽ ᱥᱴᱨᱤᱠᱴ, ᱤᱱᱠᱨᱤᱡᱽ ᱚᱱᱟ ᱪᱮᱫ, ᱛᱟᱨᱯᱚᱨᱮ ᱱᱚᱰᱮ ᱵᱚ ᱦᱮᱡ ᱮᱱᱟ, ᱚᱠᱟᱭᱮᱱᱟ? ᱱᱚᱣᱟ ᱫᱚ ᱠᱚᱢᱮᱱᱴ ᱵᱟᱠᱷᱨᱟ ᱠᱟᱱᱟ᱾ ᱱᱚᱰᱮ ᱫᱚ ᱮᱞᱟᱣ ᱚᱞ ᱠᱚᱢᱮᱱᱴᱥ ᱨᱮᱵᱚ ᱠᱞᱤᱠ ᱠᱟᱜᱼᱟ᱾ ᱜᱟᱛᱮ ᱠᱚ, ᱞᱚᱜᱚᱱ ᱞᱚᱜᱚᱱᱤᱧ ᱞᱟᱹᱭᱮᱫ ᱛᱟᱵᱚᱱᱟ, ᱡᱩᱫᱤ ᱞᱚᱜᱚᱱᱚᱜ ᱠᱟᱱ ᱠᱷᱟᱱ ᱥᱞᱳ ᱠᱟᱛᱮ ᱯᱮ ᱧᱮᱞ ᱫᱟᱲᱮᱭᱟᱜ ᱛᱟᱵᱚᱱᱟ᱾ ᱟᱯᱞᱳᱰ ᱨᱮ ᱠᱞᱤᱠ ᱠᱮᱫᱟ ᱵᱚ᱾ ᱟᱯᱞᱳᱰ ᱨᱮ ᱠᱞᱤᱠ ᱠᱟᱛᱮ ᱵᱷᱤᱰᱤᱭᱳ ᱵᱚ ᱟᱯᱞᱳᱰ ᱠᱟᱜᱼᱟ᱾ ᱟᱯᱞᱳᱰ ᱦᱩᱭᱱᱟ, ᱞᱟᱭᱵᱨᱮᱨᱤ ᱵᱟᱝ, ᱵᱟᱝ ᱪᱟᱹᱞᱩ ᱦᱩᱭ ᱠᱟᱱᱟ, ᱞᱟᱭᱵᱨᱮᱨᱤ ᱵᱚ ᱠᱞᱤᱠ ᱠᱟᱜᱼᱟ᱾ ᱯᱚᱨᱮᱛᱮ ᱤᱭᱩᱴᱩᱵᱽ ᱵᱷᱤᱰᱤᱭᱳ ᱱᱚᱰᱮ ᱵᱚ ᱠᱞᱤᱠ ᱠᱟᱜᱼᱟ᱾ ᱠᱞᱤᱠ ᱠᱟᱛᱮ ᱟᱯᱞᱳᱰ ᱪᱟᱹᱞᱩ ᱟᱠᱟᱱᱟ᱾ ᱟᱯᱞᱳᱰ ᱯᱷᱟᱭᱱᱟᱞᱤ ᱳᱠᱮ ᱦᱩᱭᱱᱟ, ᱧᱮᱞ ᱫᱟᱲᱮᱭᱟᱜ ᱠᱟᱱ᱾